ᱯᱩᱭᱞᱩ ᱨᱮ ᱥᱟᱱᱟᱢ ᱠᱚᱜᱮ ᱡᱚᱦᱟᱨ, ᱤᱧ ᱥᱩᱱᱤᱞ ᱟᱨ ᱟᱯᱮ ᱥᱩᱱᱤᱞ ᱢᱩᱨᱢᱩ ᱤᱭᱩᱴᱩᱵᱽ ᱪᱮᱱᱮᱞ ᱨᱮ ᱡᱷᱚᱛᱚ ᱜᱮ ᱳᱭᱮᱞᱠᱟᱢ᱾ ᱛᱚ ᱜᱟᱭᱤᱥ, ᱤᱧ ᱢᱟᱲᱟᱝ ᱵᱷᱤᱰᱤᱭᱳ ᱨᱮ ᱢᱤᱫᱴᱤᱝ ᱵᱷᱤᱰᱤᱭᱳᱧ ᱵᱮᱱᱟᱣ ᱞᱮᱜᱼᱟ ᱡᱮ ᱟᱞᱮ ᱱᱚᱰᱮ ᱫᱤᱥᱚᱢ ᱥᱚᱦᱨᱟᱭ, ᱡᱚᱠᱷᱚᱱ ᱥᱚᱦᱨᱟᱭ ᱯᱚᱨᱚᱵᱽ ᱛᱟᱦᱮᱸ ᱠᱟᱱᱟ, ᱛᱚᱠᱷᱚᱱ ᱫᱚ ᱵᱟᱝ ᱦᱩᱭ ᱠᱟᱱᱟ, ᱛᱚᱵᱮ 9 ᱛᱟᱹᱨᱤᱠᱷ ᱟᱨ 10 ᱛᱟᱹᱨᱤᱠᱷ ᱱᱚᱵᱷᱮᱢᱵᱚᱨ ᱨᱮᱱᱟᱜ, 9 ᱱᱚᱵᱷᱮᱢᱵᱚᱨ 2024 ᱥᱟᱞ ᱨᱮ, ᱱᱤᱭᱟᱹ ᱵᱚᱪᱷᱚᱨ ᱥᱮ ᱛᱮᱦᱮᱧ ᱞᱮᱠᱟᱱ ᱫᱤᱱ ᱨᱮ, ᱛᱮᱦᱮᱧ ᱯᱩᱭᱞᱩ ᱫᱤᱱ ᱠᱟᱱᱟ, ᱛᱮᱦᱮᱧ ᱯᱩᱭᱞᱩ ᱫᱤᱱ ᱨᱮᱱᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱢᱤᱫᱴᱤᱝ ᱵᱷᱤᱰᱤᱭᱳ ᱨᱮ ᱟᱯᱮᱧ ᱫᱮᱠᱷᱟᱣ ᱞᱮᱫ ᱯᱮᱭᱟ ᱥᱮ ᱞᱟᱹᱭ ᱞᱮᱫ ᱯᱮᱭᱟᱹᱧ᱾ ᱱᱚᱰᱮ ᱡᱟᱦᱟᱸ ᱟᱞᱮᱭᱟᱜ ᱫᱤᱥᱚᱢ ᱥᱚᱦᱨᱟᱭ ᱵᱟᱠᱷᱨᱟ ᱛᱮ ᱡᱟᱦᱟᱸ ᱠᱟᱹᱢᱤ ᱦᱚᱨᱟ ᱛᱟᱦᱮᱸ ᱠᱟᱱᱟ ᱥᱮ ᱠᱟᱹᱢᱤ ᱦᱚᱨᱟ ᱫᱚᱦᱚ ᱟᱠᱟᱫᱟ ᱠᱚ, ᱚᱱᱟᱜᱮ ᱢᱤᱫᱴᱤᱝ ᱵᱷᱤᱰᱤᱭᱳ ᱨᱤᱧ ᱞᱟᱹᱭ ᱞᱮᱫ ᱯᱮᱭᱟ ᱟᱨ ᱫᱮᱠᱷᱟ ᱞᱮᱫ ᱯᱮᱭᱟ᱾ ᱚᱱᱟ ᱵᱷᱤᱰᱤᱭᱳ ᱡᱩᱫᱤ ᱡᱟᱦᱟᱸᱭ ᱵᱟᱝ ᱯᱮ ᱧᱮᱞ ᱟᱠᱟᱫᱟ ᱯᱮ, ᱚᱱᱟ ᱰᱤᱥᱠᱨᱤᱯᱥᱚᱱ ᱵᱚᱠᱥ ᱨᱮ ᱵᱷᱤᱰᱤᱭᱳ ᱨᱮᱱᱟᱜ ᱞᱤᱝᱠ ᱮᱢ ᱠᱟᱜ ᱠᱟᱹᱱᱟᱹᱧ, ᱟᱯᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ ᱥᱮ ᱣᱟᱪ ᱫᱟᱲᱮᱭᱟᱜᱼᱟ ᱯᱮ᱾ ᱛᱟᱦᱚᱞᱮ ᱱᱚᱣᱟ ᱵᱷᱤᱰᱤᱭᱳ ᱨᱮ ᱤᱧ A to Z ᱠᱚᱵᱷᱟᱨ ᱟᱠᱟᱫᱟᱹᱧ, ᱟᱯᱮ ᱵᱩᱡᱷᱟᱹᱣ ᱫᱟᱲᱮᱭᱟᱜᱼᱟ ᱯᱮ᱾ ᱛᱚ ᱛᱮᱦᱮᱧ ᱯᱩᱭᱞᱩ ᱫᱤᱱ ᱠᱟᱱᱟ, ᱡᱟᱦᱟᱸᱭ ᱠᱚ ᱥᱩᱨ ᱥᱩᱯᱩᱨ ᱨᱤᱱ ᱠᱟᱱᱟ ᱯᱮ, ᱵᱚᱭᱦᱟ ᱦᱩᱭᱩᱜ, ᱢᱟᱹᱭ ᱦᱩᱭᱩᱜ, ᱯᱮᱲᱟ ᱦᱚᱲ, ᱡᱟᱦᱟᱸᱭ ᱜᱮ ᱯᱮᱲᱟ ᱦᱚᱲ, ᱱᱮᱱᱮᱞᱤᱭᱟᱹ ᱯᱮᱲᱟ ᱦᱚᱲ, ᱱᱩᱠᱩ ᱠᱚ ᱤᱧᱟᱹᱜ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱛᱟᱦᱮᱱ ᱠᱟᱱᱟ᱾ ᱟᱞᱮᱭᱟᱜ ᱱᱚᱣᱟ ᱫᱤᱥᱚᱢ ᱥᱚᱦᱨᱟᱭ ᱨᱮ ᱟᱯᱮ ᱦᱤᱡᱩᱜ ᱯᱮ, ᱱᱚᱰᱮ ᱫᱚᱞᱮ ᱫᱚᱞᱮ ᱡᱳᱜᱽᱫᱟᱱ ᱯᱮ, ᱱᱚᱰᱮ ᱜᱚᱲᱚ ᱥᱚᱯᱚᱦᱚᱫ ᱮᱢᱚᱜ ᱯᱮ᱾ ᱱᱚᱰᱮ ᱡᱟᱦᱟᱸ ᱠᱟᱹᱢᱤ ᱦᱚᱨᱟ ᱢᱟᱹᱡᱷᱤ ᱯᱟᱨᱜᱟᱱᱟ ᱵᱟᱵᱟ ᱛᱟᱠᱚ ᱫᱚᱦᱚ ᱟᱠᱟᱫᱟ ᱠᱚ, ᱛᱚ ᱯᱷᱟᱥᱴ ᱛᱮᱦᱮᱧ ᱢᱮᱫ ᱯᱚᱨᱤᱠᱠᱷᱟ ᱦᱩᱭᱩᱜᱼᱟ ᱥᱮ ᱪᱚᱠᱠᱷᱩ ᱵᱤᱰᱟᱹᱣ, ᱵᱤᱱᱟᱹ ᱯᱩᱭᱥᱟᱹ ᱛᱮ, ᱯᱩᱭᱥᱟᱹ ᱠᱚᱫᱚ ᱵᱟᱝ ᱞᱟᱜᱟᱜᱼᱟ᱾ ᱵᱤᱱᱟᱹ ᱯᱩᱭᱥᱟᱹ ᱛᱮ ᱪᱚᱠᱠᱷᱩ ᱢᱮᱫ ᱵᱤᱰᱟᱹᱣ ᱟᱯᱮ᱾ ᱡᱟᱦᱟᱸᱭᱟᱜ ᱢᱮᱫ ᱨᱮ ᱡᱩᱫᱤ ᱯᱨᱚᱵᱞᱮᱢ ᱦᱩᱭᱩᱜ ᱠᱟᱱᱟ, ᱡᱟᱦᱟᱱᱟᱜ ᱯᱨᱚᱵᱞᱮᱢ ᱜᱮ, ᱦᱚᱭᱛᱳ ᱠᱚᱢᱮ ᱧᱮᱞ ᱧᱟᱢᱚᱜ ᱠᱟᱱᱟ ᱥᱮ ᱠᱟᱹᱴᱤᱡ ᱠᱟᱹᱴᱤᱡ ᱮ ᱧᱮᱞ ᱧᱟᱢᱮᱜᱼᱟᱭ ᱥᱮ ᱥᱟᱺᱜᱤᱧ ᱨᱮᱱᱟᱜ ᱡᱤᱱᱤᱥ ᱵᱟᱭ ᱧᱮᱞ ᱧᱟᱢᱮᱜᱼᱟ ᱥᱮ ᱥᱩᱨ ᱨᱮᱱᱟᱜ ᱡᱤᱱᱤᱥ ᱦᱚᱸ, ᱯᱚᱛᱚᱵ ᱨᱮᱱᱟᱜ ᱦᱚᱭᱛᱳ ᱚᱞ ᱠᱚ ᱦᱚᱭᱛᱳ ᱵᱷᱟᱜᱮ ᱞᱮᱠᱟ ᱵᱟᱭ ᱫᱤᱥᱟᱹ ᱫᱟᱲᱮᱭᱟᱜ ᱠᱟᱱᱟᱭ, ᱢᱮᱫ ᱨᱮ ᱪᱷᱟᱹᱱᱤ ᱧᱩᱨᱩ ᱠᱟᱫᱮᱭᱟᱭ, ᱟᱢ ᱡᱟᱦᱟᱸ ᱞᱮᱠᱟᱱᱟᱜ ᱜᱮ ᱥᱚᱢᱚᱥᱥᱟ ᱦᱮᱱᱟᱜᱼᱟ, ᱡᱟᱦᱟᱸ ᱞᱮᱠᱟᱱᱟᱜ ᱜᱮ ᱯᱨᱚᱵᱞᱮᱢ ᱢᱮᱱᱟᱜᱼᱟ, ᱱᱚᱰᱮ ᱵᱤᱱᱟᱹ ᱯᱩᱭᱥᱟᱹ ᱛᱮ ᱢᱮᱫ ᱵᱤᱰᱟᱹᱣ ᱥᱮ ᱵᱤᱱᱟᱹ ᱯᱩᱭᱥᱟᱹ ᱛᱮ ᱪᱚᱠᱠᱷᱩ ᱯᱚᱨᱤᱠᱠᱷᱟ ᱱᱚᱰᱮ ᱫᱚᱦᱚ ᱠᱟᱫᱟ ᱠᱚ᱾ ᱚᱸᱰᱮ ᱦᱮᱡ ᱠᱟᱛᱮᱫ ᱟᱯᱮ ᱯᱚᱨᱤᱠᱠᱷᱟ ᱫᱟᱲᱮᱭᱟᱜᱼᱟ ᱯᱮ ᱟᱯᱮᱭᱟᱜ ᱢᱮᱫ᱾ ᱛᱚ ᱯᱷᱟᱥᱴ ᱥᱮᱛᱟᱜ ᱨᱮᱫᱚ ᱠᱟᱹᱢᱤ, ᱱᱤᱛᱚᱜ ᱠᱟᱹᱢᱤ ᱦᱚᱨᱟ ᱡᱟᱦᱟᱸ ᱢᱮᱱᱟᱜᱼᱟ, ᱱᱤᱛᱚᱜ ᱠᱟᱹᱢᱤ ᱫᱚ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱦᱩᱭᱩᱜᱼᱟ᱾ ᱚᱱᱟ ᱛᱟᱭᱱᱚᱢ ᱟᱫᱚ ᱢᱮᱫ ᱵᱤᱰᱟᱹᱣ ᱠᱟᱹᱢᱤ ᱦᱩᱭᱩᱜᱼᱟ᱾ ᱚᱱᱟ ᱛᱟᱭᱱᱚᱢ ᱟᱨᱚ ᱦᱩᱭᱩᱜᱼᱟ ᱨᱚᱠᱛᱚ ᱫᱟᱱ, ᱢᱟᱱᱮ ᱡᱟᱦᱟᱸᱭ ᱡᱩᱫᱤ ᱟᱭᱟᱜ ᱱᱤᱡᱮᱨᱟᱜ ᱠᱷᱩᱥᱤᱛᱮ, ᱟᱭᱟᱜ ᱱᱤᱡᱮᱨᱟᱜ ᱢᱚᱱ ᱠᱷᱩᱥᱤᱛᱮ ᱡᱩᱫᱤ ᱱᱚᱰᱮ ᱨᱚᱠᱛᱚ ᱮᱢᱟᱭ ᱥᱮ ᱢᱟᱭᱟᱢ ᱮᱢᱟᱭ, ᱛᱚ ᱟᱡ ᱱᱚᱰᱮ ᱮᱢ ᱫᱟᱲᱮᱭᱟᱜᱼᱟᱭ᱾ ᱛᱚ ᱢᱟᱭᱟᱢ ᱮᱢ ᱫᱚ ᱪᱮᱫ ᱠᱟᱱ ᱜᱮᱭᱟ? ᱢᱟᱭᱟᱢ ᱮᱢ ᱞᱟᱹᱜᱤᱫ ᱟᱞᱚᱯᱮ ᱵᱚᱛᱚᱨᱚᱜᱼᱟ᱾ ᱱᱚᱣᱟ ᱫᱚ ᱯᱷᱟᱥᱴ ᱴᱟᱭᱤᱢ ᱱᱚᱰᱮ ᱠᱚᱨᱢᱚᱥᱩᱪᱤ ᱫᱚᱦᱚ ᱠᱟᱫᱟ ᱠᱚ, ᱱᱚᱰᱮ ᱟᱯᱮ ᱜᱚᱲᱚ ᱥᱚᱯᱚᱦᱚᱫ ᱮᱢᱚᱜ ᱯᱮ᱾ ᱛᱚ ᱱᱚᱰᱮ ᱟᱞᱮ ᱡᱟᱦᱟᱸ 7 ᱱᱚᱢᱵᱚᱨ ᱯᱚᱞᱥᱟ ᱚᱧᱪᱚᱞ ᱨᱮ ᱫᱚᱦᱚ ᱠᱟᱫᱟ ᱠᱚ, ᱱᱚᱰᱮ ᱫᱚ ᱱᱚᱝᱠᱟ ᱟᱠᱚ ᱢᱮᱱ ᱠᱟᱫᱟ ᱠᱚ ᱥᱮ ᱞᱟᱹᱭ ᱠᱟᱫᱟ ᱠᱚ ᱡᱮ ᱯᱨᱚᱛᱛᱮᱠ ᱢᱟᱹᱪᱤ ᱠᱷᱚᱱᱟᱜ ᱟᱞᱮ ᱱᱤᱭᱟᱹ 7 ᱱᱚᱢᱵᱚᱨ ᱚᱧᱪᱚᱞ ᱨᱮ ᱡᱟᱦᱟᱸ ᱛᱤᱱᱟᱹᱜ ᱜᱮ ᱢᱟᱹᱪᱤ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱹᱛᱩ ᱦᱮᱱᱟᱜᱼᱟ, ᱟᱹᱛᱩ ᱨᱮ ᱡᱟᱦᱟᱸ ᱛᱤᱱᱟᱹᱜ ᱜᱮ ᱢᱟᱹᱪᱤ ᱢᱮᱱᱟᱜ ᱠᱚᱣᱟ, ᱯᱨᱚᱛᱛᱮᱠ ᱢᱟᱹᱪᱤ ᱠᱷᱚᱱ ᱵᱟᱨ ᱦᱚᱲ ᱠᱟᱛᱮᱫ, ᱱᱚᱝᱠᱟ ᱠᱟᱛᱮᱫ ᱯᱨᱟᱭ 60 ᱡᱚᱱ ᱠᱷᱚᱱᱟᱜ ᱪᱮᱛᱟᱱ ᱜᱮ ᱦᱩᱭ ᱠᱟᱱᱟ ᱠᱚ, 60 ᱠᱷᱚᱱᱟᱜ ᱵᱮᱥᱤ ᱜᱮ ᱦᱩᱭ ᱠᱟᱱᱟ ᱠᱚ᱾ ᱛᱚ ᱚᱱᱮ ᱚᱱᱠᱟ ᱟᱱᱩᱢᱟᱱᱤᱠ ᱤᱧ ᱞᱟᱹᱭ ᱟᱯᱮ ᱠᱟᱱᱟ, ᱡᱟᱥᱴ ᱟᱱᱩᱢᱟᱱᱤᱠ᱾ ᱛᱚ ᱯᱨᱚᱛᱛᱮᱠ ᱢᱟᱹᱡᱷᱤ ᱠᱷᱚᱱᱟᱜ ᱡᱩᱫᱤ ᱵᱟᱨ ᱦᱚᱲ ᱠᱟᱛᱮ ᱮᱢᱚᱜ ᱟᱹᱠᱤᱱ ᱢᱟᱭᱟᱢ, ᱛᱟᱦᱚᱞᱮ ᱛᱤᱱᱟᱹᱜ ᱜᱟᱱ ᱦᱩᱭᱩᱜ ᱠᱟᱱᱟ, ᱛᱤᱱᱟᱹᱜ ᱜᱟᱱ ᱦᱚᱯᱚᱱ ᱦᱩᱭᱩᱜ ᱠᱟᱱᱟ, ᱚᱱᱟ ᱢᱚᱫᱽᱫᱷᱮ ᱟᱨ ᱳᱭᱮᱴ ᱠᱚ ᱧᱮᱞᱟ ᱠᱚ, ᱳᱭᱮᱴ ᱫᱚ ᱢᱮᱱᱟᱜᱼᱟ ᱯᱨᱟᱭ 50, 50 ᱥᱮ 52 ᱱᱚᱝᱠᱟ ᱳᱭᱮᱴ ᱫᱚᱦᱚ ᱠᱟᱫᱟ ᱠᱚ, 48 ᱥᱮ 50 ᱢᱳᱴᱟᱢᱩᱴᱤ ᱳᱭᱮᱴ ᱛᱟᱦᱮᱸ ᱫᱚᱨᱠᱟᱨ, ᱢᱟᱱᱮ ᱢᱤᱫᱴᱤᱝ ᱢᱟᱹᱱᱢᱤᱭᱟᱜ 50 ᱛᱟᱦᱮᱸ ᱫᱚᱨᱠᱟᱨ᱾ ᱮᱵᱟᱨ ᱚᱱᱟ ᱯᱚᱨᱤᱠᱠᱷᱟᱭᱟᱠᱚ ᱟᱢᱟᱜ ᱨᱚᱠᱛᱚ ᱨᱮ ᱡᱟᱦᱟᱱᱟᱜ ᱨᱳᱜᱽ ᱡᱤᱵᱟᱱᱩ ᱠᱚ ᱢᱮᱱᱟᱜᱼᱟ ᱥᱮ ᱵᱟᱝᱟ, ᱛᱟᱨᱯᱚᱨᱮ ᱛᱚ ᱟᱢᱟᱜ ᱢᱟᱭᱟᱢ ᱠᱚ ᱦᱟᱛᱟᱭᱟᱠᱚ᱾ ᱛᱚ ᱚᱱᱮ ᱚᱱᱠᱟ ᱱᱚᱰᱮ ᱟᱯᱮ ᱜᱚᱲᱚ ᱥᱚᱯᱚᱦᱚᱫ ᱮᱢ ᱫᱟᱲᱮᱭᱟᱜᱼᱟ᱾ ᱟᱨ ᱢᱤᱫᱴᱤᱝ ᱠᱟᱹᱢᱤ ᱫᱚᱦᱚ ᱠᱟᱫᱟ ᱯᱮ ᱱᱚᱰᱮ, ᱡᱮ ᱵᱚᱥᱛᱨᱚ ᱫᱟᱱ, ᱢᱟᱱᱮ ᱡᱟᱦᱟᱸᱭ ᱠᱚ ᱨᱮᱸᱜᱮᱡ ᱦᱚᱯᱚᱱ, ᱢᱟᱱᱮ ᱟᱭᱳ ᱦᱚᱲ, ᱦᱟᱲᱟᱢ ᱦᱚᱲ, ᱱᱩᱠᱩ ᱠᱚ ᱵᱟᱠᱷᱨᱟ ᱛᱮ ᱫᱚᱦᱚ ᱠᱟᱫᱟ ᱠᱚ ᱱᱚᱰᱮ ᱵᱚᱥᱛᱨᱚ ᱵᱤᱛᱚᱨᱚᱱ, ᱢᱟᱱᱮ ᱯᱟᱧᱪᱷᱟ, ᱞᱩᱜᱽᱲᱤ, ᱱᱚᱣᱟ ᱠᱚ ᱪᱟᱞ ᱟᱠᱚᱣᱟ ᱠᱚ ᱡᱟᱦᱟᱸᱭ ᱠᱚ ᱨᱮᱸᱜᱮᱡ ᱜᱮᱭᱟ ᱠᱚ, ᱱᱟᱦᱟᱪᱟᱨ ᱜᱮᱭᱟ ᱠᱚ, ᱱᱩᱠᱩ ᱠᱚ ᱵᱟᱠᱷᱨᱟ ᱛᱮ ᱮᱢᱟ ᱠᱚᱣᱟ ᱠᱚ᱾ ᱱᱤᱛᱚᱜ ᱨᱟᱵᱟᱝ ᱞᱮᱠᱟᱱ ᱫᱤᱱ ᱠᱟᱱᱟ, ᱛᱚ ᱱᱚᱝᱠᱟᱱᱟᱜ ᱡᱤᱱᱤᱥ ᱠᱚ ᱮᱢᱟᱫ ᱠᱚᱣᱟ ᱠᱚ᱾ ᱟᱹᱰᱤ ᱵᱷᱟᱹᱜᱤ ᱠᱟᱹᱢᱤ ᱦᱚᱨᱟ ᱫᱚᱦᱚ ᱠᱟᱫᱟ ᱠᱚ᱾ ᱡᱟᱦᱟᱸᱭ ᱠᱚ ᱵᱟᱝᱯᱮ ᱵᱟᱰᱟᱭᱟ ᱥᱮ ᱡᱟᱦᱟᱸᱭ ᱠᱚ ᱵᱟᱝᱯᱮ ᱦᱤᱡᱩᱜ ᱠᱟᱱᱟ ᱱᱚᱣᱟ ᱚᱱᱩᱥᱴᱷᱟᱱ ᱨᱮ, ᱫᱤᱥᱚᱢ ᱥᱚᱦᱨᱟᱭ ᱨᱮ, ᱛᱚ ᱛᱮᱦᱮᱧ ᱦᱤᱡᱩᱜ ᱯᱮ᱾ ᱛᱮᱦᱮᱧ ᱯᱩᱭᱞᱩ ᱫᱤᱱ ᱨᱮᱱᱟᱜ ᱠᱟᱹᱢᱤ ᱠᱟᱱᱟ᱾ ᱛᱮᱦᱮᱧᱟᱜ ᱠᱟᱹᱢᱤ ᱦᱚᱨᱟ ᱚᱱᱟ ᱠᱚᱜᱮ ᱢᱮᱱᱟᱜᱼᱟ᱾ ᱚᱱᱟ ᱠᱟᱹᱢᱤ ᱦᱚᱨᱟ ᱯᱚᱨ ᱜᱟᱯᱟ ᱠᱟᱹᱢᱤ ᱦᱚᱨᱟ ᱡᱟᱦᱟᱸ ᱢᱮᱱᱟᱜᱼᱟ, ᱥᱮᱠᱮᱱᱰ ᱫᱤᱱ ᱨᱮᱱᱟᱜ ᱠᱟᱹᱢᱤ ᱦᱚᱨᱟ, ᱜᱟᱯᱟ ᱥᱮᱠᱮᱱᱰ ᱫᱤᱱ ᱨᱮᱱᱟᱜ ᱠᱟᱹᱢᱤ ᱦᱚᱨᱟ ᱫᱚ ᱰᱟᱝᱨᱤ ᱠᱷᱩᱱᱴᱟᱹᱣ ᱢᱮᱱᱟᱜᱼᱟ, ᱚᱱᱟ ᱥᱟᱶᱛᱮ ᱞᱟᱜᱽᱲᱮ ᱮᱱᱮᱡ ᱢᱮᱱᱟᱜᱼᱟ᱾ ᱱᱚᱰᱮ ᱥᱤᱨᱯᱟᱹ ᱦᱚᱸ ᱫᱚᱦᱚ ᱠᱟᱫᱟ ᱠᱚ᱾ ᱟᱨ ᱱᱚᱣᱟ ᱥᱟᱶᱛᱮ ᱞᱟᱜᱽᱲᱮ ᱮᱱᱮᱡ ᱥᱟᱶᱛᱮ, ᱚᱱᱟ ᱥᱟᱶᱛᱮ ᱡᱟᱥᱴ ᱨᱩᱥᱤᱠᱟ ᱵᱚᱭᱦᱟ ᱠᱚ ᱞᱟᱹᱜᱤᱫ ᱮᱱᱴᱟᱨᱴᱮᱱᱢᱮᱱᱴ ᱞᱟᱹᱜᱤᱫ ᱢᱤᱫᱴᱤᱝ ᱯᱨᱳᱜᱨᱟᱢ ᱠᱚ ᱫᱚᱦᱚ ᱠᱟᱫᱟ ᱠᱚ᱾ ᱛᱚ ᱟᱯᱮ ᱫᱚᱞ ᱵᱟᱱᱫᱚᱞ ᱟᱛᱮ ᱱᱚᱰᱮ ᱦᱤᱡᱩᱜ ᱯᱮ, ᱱᱚᱰᱮ ᱨᱟᱹᱥᱠᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱱᱚᱣᱟ ᱤᱱᱯᱷᱚᱨᱢᱮᱥᱚᱱ ᱜᱤᱧ ᱥᱮᱭᱟᱨ ᱨᱮᱱᱟᱜ ᱤᱧ ᱠᱳᱥᱤᱥ ᱟᱠᱟᱫᱩᱱ᱾ ᱛᱤᱱᱟᱹᱜ ᱴᱟᱧ ᱥᱮᱭᱟᱨ ᱟᱫ ᱯᱮᱭᱟ, ᱛᱤᱱᱟᱹᱜ ᱴᱟ ᱡᱟᱦᱟᱸᱭ ᱵᱷᱟᱹᱜᱤ ᱯᱮ ᱵᱩᱡᱷᱟᱹᱣ ᱠᱮᱫᱟ ᱯᱮ, ᱛᱤᱱᱟᱹᱜ ᱴᱟ ᱡᱟᱦᱟᱸᱭ ᱟᱹᱲᱤᱥ ᱯᱮ ᱵᱩᱡᱷᱟᱹᱣ ᱠᱮᱫᱟ ᱯᱮ, ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱷᱟᱹᱞᱤ ᱜᱮ ᱛᱤᱱᱟᱹᱜ, ᱠᱚᱢᱮᱱᱴ ᱯᱮ ᱟᱨ ᱡᱟᱱᱟᱣᱟᱹᱧ ᱯᱮ ᱚᱠᱚᱭ ᱠᱚ ᱦᱤᱡᱩᱜ ᱠᱟᱱᱟ ᱯᱮ ᱥᱮ ᱵᱟᱝᱟ᱾